ᱟᱪᱪᱷᱟ, ᱟᱢ ᱫᱚᱠᱚ ᱤᱭᱟᱹ ᱟᱠᱟᱫ ᱢᱮᱭᱟ ᱥᱮ ᱵᱟᱝ? ᱪᱮᱫ ᱮᱢ ᱢᱮᱱ ᱠᱮᱫᱟ? ᱧᱟᱢ ᱠᱮᱫᱟᱢ? ᱦᱳᱭ᱾ ᱮ ᱢᱟᱢᱟ, ᱛᱚᱵᱮ, ᱧᱮᱞᱟᱢ? ᱫᱮᱠᱷᱟᱣᱟᱹᱧ ᱢᱮ᱾ ᱜᱤᱫᱷᱚᱨᱟ ᱯᱟᱦᱮᱨᱟ ᱠᱟᱛᱷᱟᱭ ᱨᱚᱲ ᱠᱟᱱᱟ, ᱵᱮᱥᱨᱚᱢᱤᱭᱟᱹ ᱫᱚ᱾ ᱵᱟᱲᱟᱭᱟᱹᱧ ᱯᱟᱨᱟ, ᱱᱚᱣᱟ ᱥᱚᱥᱱᱚ ᱞᱟᱦᱟᱱᱛᱤ ᱡᱩᱜᱽ ᱨᱤᱱ ᱠᱩᱲᱤ ᱮᱴᱟᱜ ᱜᱮᱯᱮ ᱵᱩᱡᱷᱟᱹᱣᱟ᱾ ᱮᱭᱟ, ᱤᱭᱟᱹ ᱢᱟᱱᱮ ᱫᱚᱠᱚ ᱡᱟᱶᱟᱭ ᱟᱠᱟᱫ ᱢᱮᱭᱟ ᱥᱮ ᱵᱟᱝ? ᱧᱮᱞ ᱛᱮᱫᱚ ᱵᱟᱢ ᱵᱟᱰᱟᱭ ᱫᱟᱲᱮᱭᱟᱜ ᱠᱟᱱᱟ᱾ ᱱᱚᱣᱟ ᱥᱚᱥᱱᱚ ᱞᱟᱦᱟᱱᱛᱤ ᱡᱩᱜᱽ ᱨᱤᱱ ᱵᱟᱹᱦᱩ ᱠᱩᱲᱤ ᱢᱚᱞᱚᱝ ᱦᱚᱨᱟᱥᱤ ᱨᱮ ᱫᱷᱩᱲᱤ ᱥᱤᱸᱫᱩᱨ ᱦᱚᱸ ᱵᱟᱠᱚ ᱦᱚᱨᱚᱜᱮ, ᱥᱮ ᱞᱮᱸᱜᱟ ᱛᱤ ᱨᱮ ᱢᱮᱲᱦᱮᱫ ᱥᱟᱠᱚᱢ ᱦᱚᱸ ᱵᱟᱠᱚ ᱥᱚᱫᱚᱨᱮ᱾ ᱚᱱᱟᱛᱮ ᱵᱟᱹᱦᱩ ᱠᱩᱲᱤ ᱟᱨ ᱰᱟᱺᱜᱩᱣᱟᱹ ᱠᱩᱲᱤ ᱪᱤᱱᱦᱟᱹᱣ ᱢᱩᱥᱠᱤᱞ ᱜᱮᱭᱟ᱾ ᱟᱫᱚ ᱪᱮᱫ ᱪᱤᱠᱟᱹᱭᱮᱱᱟ? ᱪᱮᱫ ᱵᱟᱝ, ᱥᱟᱱᱟᱢ ᱰᱟᱺᱜᱩᱣᱟᱹ ᱠᱚᱲᱟ ᱠᱩᱲᱤ ᱠᱚ ᱵᱟᱠᱷᱨᱟ ᱛᱮ ᱢᱤᱫᱴᱟᱝ ᱜᱟᱶᱛᱟᱧ ᱵᱮᱱᱟᱣ ᱟᱠᱟᱫᱟ᱾ ᱜᱩᱧᱡᱟᱹ ᱟᱫᱟ ᱥᱟᱣᱟ ᱰᱷᱟᱯᱟ᱾ ᱢᱟᱱᱮ ᱫᱚ ᱦᱩᱭᱩᱜ ᱠᱟᱱᱟ ᱜᱩᱲᱫᱟᱹᱣ ᱧᱟᱯᱟᱢ ᱟᱛᱟᱝ ᱫᱟᱨᱟᱢ, ᱥᱟᱹᱜᱩᱱ ᱵᱟᱯᱞᱟ ᱰᱷᱟᱠᱟ ᱯᱟᱨᱟᱢ᱾ ᱟᱨ ᱟᱢ ᱞᱮᱠᱟᱱ ᱮᱠᱥᱯᱟᱨᱴ ᱠᱩᱲᱤ ᱜᱤᱧ ᱯᱟᱱᱛᱮ ᱯᱟᱸᱡᱟᱭᱮᱫ᱾ ᱛᱚᱵᱮ ᱠᱷᱟᱱ ᱟᱹᱵᱤᱱᱟᱜ ᱧᱩᱛᱩᱢ ᱜᱮ ᱪᱮᱫ? ᱦᱟᱯᱮ ᱱᱟᱦᱟᱜ᱾ ᱢᱤᱥᱴᱟᱨ ᱞᱚᱞᱟᱴᱮᱱᱫᱩ ᱴᱩᱰᱩ᱾ ᱥᱟᱱᱟᱢ ᱜᱮ ᱤᱧ ᱫᱚ ᱞᱚᱞᱟᱴ ᱢᱮᱱᱛᱮ ᱠᱚ ᱩᱨᱩᱢᱤᱧᱟ᱾ ᱮᱛᱮᱱᱟ, ᱪᱮᱫ ᱠᱚᱪᱚ ᱟᱹᱲᱛᱤ ᱵᱟᱹᱲᱛᱤᱧ ᱢᱮᱱ ᱜᱚᱫ ᱟᱫᱮᱭᱟ᱾ ᱞᱚᱞᱟᱴ ᱫᱟ, ᱳᱭ᱾ ᱪᱮᱫ ᱠᱚᱪᱚ ᱟᱹᱲᱛᱤ ᱵᱟᱹᱲᱛᱤᱧ ᱢᱮᱱ ᱜᱚᱫ ᱟᱫ ᱢᱮᱭᱟ᱾ ᱵᱟᱹᱲᱤᱡ ᱟᱞᱚᱢ ᱢᱚᱱᱮᱭᱟ᱾ ᱢᱚᱴᱷᱮ ᱵᱟᱝᱟ᱾ ᱥᱟᱶᱛᱟ ᱥᱩᱥᱟᱹᱨᱤᱭᱟᱹ ᱟᱨ ᱜᱟᱶᱛᱟ ᱟᱹᱭᱩᱨᱤᱭᱟᱹ ᱠᱚᱫᱚ ᱛᱤᱥ ᱦᱚᱸ ᱵᱟᱹᱲᱤᱡ ᱵᱟᱠᱚ ᱢᱚᱱᱮᱭᱟ᱾ ᱟᱪᱪᱷᱟ, ᱯᱮᱲᱟ ᱢᱟᱹᱭ, ᱞᱟᱹᱭ ᱠᱮᱭᱟᱢ ᱟᱢᱟᱜ ᱧᱩᱛᱩᱢ ᱛᱟᱢ ᱪᱮᱫ? ᱤᱧᱟᱜ ᱧᱩᱛᱩᱢ? ᱦᱳᱭ᱾ ᱤᱧᱟᱜ ᱧᱩᱛᱩᱢ ᱫᱚ ᱥᱚᱨᱱᱚ᱾ ᱥᱚᱨᱱᱚ? ᱭᱟ, ᱛᱚᱵᱮ ᱟᱢ ᱦᱚᱸ ᱦᱟᱭᱵᱨᱤᱰ ᱤᱛᱟᱹ ᱠᱟᱱ ᱜᱮᱭᱟᱢ? ᱡᱟ ᱥᱟᱲᱟ, ᱟᱡ ᱥᱚᱨᱱᱚ ᱠᱷᱟᱱ ᱤᱧ ᱞᱚᱞᱟᱴ᱾